ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱵᱩᱨᱩ ᱞᱩᱠᱩᱭ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱨᱮᱱᱟᱜ ᱦᱮᱰᱞᱟᱭᱤᱱ ᱠᱚᱫᱚ ᱦᱩᱭᱩᱜ ᱠᱟᱱᱟ᱾ ᱜᱟᱭᱟᱱ, ᱫᱷᱟᱹᱨᱛᱤ ᱨᱮᱱ ᱜᱟᱭᱟᱱ ᱜᱟᱹᱠᱷᱩᱲᱤᱭᱟᱹ ᱠᱷᱚᱞᱟᱲ ᱛᱚᱨᱩᱯ ᱨᱚᱵᱤᱱ ᱢᱟᱨᱰᱤ ᱜᱟᱭᱟᱱ ᱠᱷᱟᱹᱛᱤᱨ ᱪᱟᱹᱠᱨᱤᱭᱮ ᱵᱟᱹᱜᱤ ᱟᱠᱟᱫᱟ᱾ ᱠᱩᱠᱢᱩ ᱤᱧᱟᱹᱜ ᱠᱩᱢᱵᱟᱹ ᱚᱲᱟᱜ, ᱥᱟᱹᱜᱩᱱ ᱢᱟᱦᱟ ᱨᱮ ᱥᱟᱨᱟ ᱥᱮᱸᱜᱮᱞ, ᱞᱟᱹᱲᱦᱟᱹᱭ ᱥᱤᱫᱩ ᱠᱟᱹᱱᱦᱩ ᱤᱫᱤ ᱠᱟᱛᱮᱫ, ᱨᱩᱯ ᱧᱮᱞ ᱛᱟᱢ ᱛᱤᱥᱮ ᱵᱟᱹᱜᱤᱭᱟᱢ ᱠᱟᱱ, ᱡᱟᱦᱟᱸ ᱠᱚᱨᱮᱱᱟᱜ ᱧᱩᱛᱩᱢ ᱞᱟᱹᱭ ᱦᱩᱭᱱᱟ, ᱚᱱᱟ ᱠᱚᱫᱚ ᱜᱟᱭᱟᱱ ᱧᱩᱛᱩᱢ ᱠᱟᱱᱟ, ᱜᱟᱭᱟᱱ ᱯᱩᱛᱷᱤ ᱨᱮᱱᱟᱜ ᱧᱩᱛᱩᱢ ᱠᱟᱱᱟ᱾ ᱢᱤᱫ ᱚᱠᱛᱚ ᱫᱚ ᱥᱟᱱᱛᱟᱲ ᱥᱟᱶᱛᱟ ᱨᱮᱱᱟᱜ ᱛᱟᱦᱮᱸ ᱠᱟᱱᱟ᱾ ᱥᱟᱱᱛᱟᱲ ᱠᱚᱣᱟᱜ ᱠᱩᱥᱤ ᱨᱟᱹᱥᱠᱟᱹ, ᱧᱮᱞ ᱨᱟᱹᱥᱠᱟᱹ, ᱟᱸᱡᱚᱢ ᱨᱟᱹᱥᱠᱟᱹ, ᱢᱤᱫ ᱥᱟᱶᱛᱮ ᱫᱩᱲᱩᱵ ᱯᱟᱱᱛᱮ ᱠᱟᱛᱮᱫ ᱨᱟᱹᱥᱠᱟᱹ ᱨᱚᱢᱚᱡᱽ ᱨᱮᱱᱟᱜ ᱜᱮ ᱢᱤᱫᱴᱟᱝ ᱜᱮ ᱛᱟᱦᱮᱸ ᱠᱟᱱᱟ ᱦᱚᱨᱟ᱾ ᱚᱱᱟ ᱫᱚ ᱦᱩᱭᱩᱜ ᱠᱟᱱᱟ ᱜᱟᱭᱟᱱ᱾ ᱮᱵᱚᱝ ᱜᱟᱭᱟᱱ ᱛᱟᱞᱟᱛᱮ ᱡᱟᱦᱟᱸ ᱞᱮᱠᱟ ᱨᱟᱹᱥᱠᱟᱹ, ᱚᱱᱠᱟᱜᱮ ᱟᱹᱰᱤ ᱨᱚᱠᱚᱢ ᱱᱟᱯᱟᱭ ᱧᱮᱞ, ᱥᱮᱬᱟ ᱨᱮᱱᱟᱜ ᱦᱚᱸ ᱛᱟᱦᱮᱸ ᱠᱟᱱᱟ᱾ ᱚᱱᱠᱟᱜᱮ ᱚᱯᱮᱨᱟ ᱛᱟᱦᱮᱸ ᱠᱟᱱᱟ, ᱠᱷᱚᱞᱟᱲ ᱚᱯᱮᱨᱟ, ᱥᱚᱵᱚᱨᱱᱟᱠᱷᱟ, ᱞᱟᱝᱛᱤᱛᱤ ᱚᱯᱮᱨᱟ, ᱥᱟᱹᱜᱩᱱ ᱚᱯᱮᱨᱟ, ᱥᱟᱨᱡᱚᱢ ᱚᱯᱮᱨᱟ, ᱟᱨᱦᱚᱸ ᱮᱢᱟᱱ ᱮᱢᱟᱱ ᱠᱚ᱾ ᱱᱚᱣᱟ ᱚᱯᱮᱨᱟ ᱠᱚ ᱥᱟᱶ ᱡᱚᱯᱲᱟᱣᱮ ᱛᱟᱦᱮᱸ ᱠᱟᱱᱟ ᱜᱟᱭᱟᱱ ᱫᱷᱟᱹᱨᱛᱤ ᱨᱮᱱ ᱜᱟᱭᱟᱱ ᱜᱟᱹᱠᱷᱩᱲᱤᱭᱟᱹ ᱠᱷᱚᱞᱟᱲ ᱛᱟᱹᱨᱩᱵ᱾ ᱩᱱᱤ ᱠᱷᱚᱞᱟᱲ ᱛᱟᱹᱨᱩᱵ ᱟᱛᱮᱫ ᱜᱮ ᱥᱟᱶ ᱛᱮᱜᱮ ᱛᱮᱦᱮᱧᱟᱜ ᱩᱱᱤᱭᱟᱜ ᱤᱫᱤ ᱠᱟᱛᱮᱫ ᱢᱤᱫ ᱵᱟᱨ ᱠᱟᱛᱷᱟ ᱵᱚᱱ ᱵᱟᱰᱟᱭᱟ᱾ ᱚᱠᱚᱭ ᱫᱚ ᱟᱭᱟᱜ ᱪᱟᱹᱠᱨᱤ ᱵᱟᱹᱜᱤ ᱠᱟᱛᱮᱫ, ᱥᱚᱨᱠᱟᱨᱤ ᱢᱤᱫ ᱪᱟᱹᱠᱨᱤ ᱵᱟᱹᱜᱤ ᱠᱟᱛᱮᱫ ᱜᱟᱭᱟᱱ ᱨᱮ ᱵᱮᱥᱤ ᱠᱩᱥᱤ ᱨᱟᱹᱥᱠᱟᱹᱭ ᱵᱟᱹᱜᱤ ᱟᱠᱟᱫ ᱛᱮ ᱪᱟᱹᱠᱨᱤᱭ ᱵᱟᱹᱜᱤ ᱠᱟᱣᱫᱟ᱾ ᱚᱠᱚᱭ ᱫᱚ ᱟᱭᱟᱜ ᱨᱟᱹᱥᱠᱟᱹ ᱡᱤᱭᱚᱱ ᱨᱮ ᱡᱚᱛᱚ ᱠᱷᱚᱱ ᱵᱮᱥᱤ ᱠᱩᱥᱤ ᱨᱟᱹᱥᱠᱟᱹᱭ ᱵᱩᱡᱷᱟᱹᱣ ᱠᱟᱫᱟ ᱜᱟᱭᱟᱱ ᱡᱤᱭᱚᱱ ᱨᱮ᱾ ᱱᱤᱛᱚᱜ 65 ᱵᱚᱪᱷᱚᱨ ᱯᱟᱨᱚᱢᱮᱱ ᱛᱟᱭ ᱨᱮᱦᱚᱸ ᱜᱟᱭᱟᱱ ᱠᱷᱚᱱ ᱩᱱᱤᱭᱟᱜ ᱵᱟᱢ ᱥᱟᱦᱟ ᱫᱟᱲᱮᱭᱟᱭᱟ᱾ ᱠᱳᱱᱳ ᱥᱚᱝᱥᱛᱷᱟ ᱠᱷᱚᱱ ᱠᱳᱱᱳ ᱥᱤᱨᱯᱟᱹ ᱵᱟᱭ ᱧᱟᱢ ᱠᱟᱫᱟ, ᱥᱚᱨᱠᱟᱨᱤ ᱥᱤᱨᱯᱟᱹ ᱵᱟᱭ ᱧᱟᱢ ᱠᱟᱫᱟ, ᱢᱮᱱᱠᱷᱟᱱ ᱩᱱᱤᱭᱟᱜ ᱛᱨᱤᱯᱛᱤ ᱛᱟᱭ ᱫᱚ, ᱩᱱᱤᱭᱟᱜ ᱛᱤᱨᱯᱤᱛ ᱛᱟᱭ ᱫᱚ, ᱜᱟᱭᱟᱱ ᱧᱮᱧᱮᱞᱤᱭᱟᱹ ᱠᱚ ᱩᱱᱤᱭᱟᱜ ᱰᱟᱭᱞᱚᱜᱽ ᱟᱸᱡᱚᱢ ᱠᱟᱛᱮ, ᱩᱱᱤᱭᱟᱜ ᱚᱵᱷᱤᱱᱚᱭ ᱟᱸᱡᱚᱢ ᱠᱟᱛᱮ ᱚᱠᱟ ᱞᱮᱠᱟ ᱚᱵᱷᱤᱵᱮᱠᱛᱤ ᱠᱚ ᱥᱚᱫᱚᱨ ᱟᱠᱟᱫᱟ, ᱚᱱᱟ ᱜᱮ ᱛᱟᱭ ᱟᱭᱟᱜ ᱪᱟᱹᱠᱨᱤ ᱵᱟᱹᱜᱤ ᱨᱮᱱᱟᱜ ᱚᱱᱟ ᱜᱮ ᱠᱟᱨᱚᱱ, ᱚᱱᱟ ᱜᱮ ᱛᱟᱭ ᱟᱭᱟᱜ ᱚᱱᱟ ᱡᱤᱭᱚᱱ ᱨᱮᱱᱟᱜ ᱠᱩᱥᱤ ᱨᱟᱹᱥᱠᱟᱹ᱾ ᱩᱱᱤ ᱚᱱᱠᱟᱱᱤᱡ ᱢᱤᱫ ᱜᱟᱹᱠᱷᱩᱲᱟᱱ ᱥᱟᱶᱛᱮ, ᱩᱱᱤ ᱜᱟᱹᱠᱷᱩᱲᱟᱱ ᱨᱚᱵᱤᱱ ᱢᱟᱱᱰᱤ ᱥᱮ ᱜᱟᱭᱟᱱ ᱫᱷᱟᱹᱨᱛᱤ ᱨᱮᱱ ᱜᱟᱭᱟᱱ ᱜᱟᱹᱠᱷᱩᱲᱤᱭᱟᱹ ᱠᱷᱚᱞᱟᱲ ᱛᱟᱹᱨᱩᱵ ᱥᱟᱶᱛᱮ ᱥᱟᱨ ᱥᱟᱹᱜᱩᱱ ᱨᱮᱱ ᱥᱤᱱᱤᱭᱟᱨ ᱥᱴᱟᱯ ᱨᱤᱯᱳᱨᱴᱟᱨ ᱥᱩᱨᱮᱱᱫᱨᱚᱱᱟᱛᱷ ᱦᱮᱢᱵᱨᱚᱢ ᱯᱚᱥᱪᱤᱢ ᱢᱮᱫᱽᱱᱤᱯᱩᱨ ᱨᱮᱱᱟᱜ ᱠᱮᱥᱤᱭᱟᱲᱤ ᱨᱮ ᱪᱟᱞᱟᱣ ᱠᱟᱛᱮᱫ ᱩᱱᱤ ᱨᱚᱵᱤᱱ ᱢᱟᱱᱰᱤ ᱥᱟᱶ ᱛᱮᱜᱮ ᱠᱩᱯᱩᱞᱤ ᱨᱚᱯᱚᱲ ᱠᱟᱛᱮᱫ ᱩᱱᱤᱭᱟᱜ ᱡᱤᱭᱚᱱ ᱤᱫᱤ ᱠᱟᱛᱮᱫ, ᱩᱱᱤᱭᱟᱜ ᱜᱟᱭᱟᱱ ᱤᱫᱤ ᱠᱟᱛᱮᱫ ᱮᱵᱚᱝ ᱱᱤᱛᱟᱜ ᱜᱟᱭᱟᱱ, ᱯᱟᱹᱦᱤᱞᱟᱜ ᱜᱟᱭᱟᱱ ᱟᱨ ᱦᱟᱯᱮᱱᱟᱜ ᱜᱟᱭᱟᱱ ᱪᱮᱫ ᱞᱮᱠᱟ ᱦᱩᱭᱩᱜᱼᱟ ᱮᱵᱚᱝ ᱟᱭᱟᱜ ᱡᱤᱭᱚᱱ ᱨᱮᱱᱟᱜ ᱩᱭᱦᱟᱹᱨ ᱵᱷᱟᱵᱽᱱᱟ ᱪᱮᱫ, ᱱᱚᱝᱠᱟᱱ ᱟᱹᱰᱤ ᱫᱟᱢᱟᱱᱮ ᱛᱷᱩᱛᱤ ᱟᱠᱟᱫ ᱵᱚᱱᱟᱭ, ᱜᱟᱞᱢᱟᱨᱟᱣ ᱟᱠᱟᱫ ᱵᱚᱱᱟᱭ᱾ ᱚᱱᱟ ᱠᱚ ᱟᱛᱮᱫ ᱜᱮ ᱟᱵᱚᱨᱮᱱ ᱥᱟᱨ ᱥᱟᱹᱜᱩᱱ ᱨᱮᱱ ᱥᱟᱹᱜᱩᱱ ᱠᱷᱚᱵᱚᱨᱤᱭᱟᱹ, staff reporter, senior staff reporter, Paschim Medinipur ᱨᱮᱱᱟᱜ ᱠᱮᱥᱤᱭᱟᱲᱤ ᱠᱷᱚᱱ ᱥᱩᱨᱮᱱᱫᱨᱚᱱᱟᱛᱷ ᱦᱮᱢᱵᱨᱚᱢ ᱪᱮᱫ ᱠᱚᱭ ᱜᱮᱢᱮᱨ ᱟᱹᱜᱩ ᱟᱠᱟᱫ ᱵᱚᱱᱟ, ᱛᱩᱢᱟᱹᱞ ᱟᱹᱜᱩ ᱟᱠᱟᱫ ᱵᱚᱱᱟ, ᱚᱱᱟ ᱜᱮᱵᱚᱱ ᱧᱮᱞ ᱜᱚᱫ ᱞᱮᱜᱮ, ᱟᱸᱡᱚᱢ ᱜᱚᱫ ᱞᱮᱜᱮ᱾ ᱜᱚᱢᱠᱮ, ᱟᱢ ᱫᱚ ᱛᱤᱱᱟᱹᱜ ᱜᱟᱭᱟᱱ ᱚᱯᱮᱨᱟ ᱨᱮᱢ ᱡᱟᱛᱨᱟ ᱟᱠᱟᱫᱟ ᱯᱟᱹᱦᱤᱞ? ᱜᱚᱢᱠᱮ, ᱟᱹᱞᱤᱧ ᱚᱯᱮᱨᱟ ᱫᱚ ᱟᱹᱞᱤᱧᱟᱜ ᱦᱚᱸ ᱩᱭᱦᱟᱹᱨ ᱵᱟᱹᱱᱩᱜ ᱟᱹᱱᱤᱡ, ᱛᱚᱵᱮ ᱡᱚᱛᱚ ᱴᱩᱠᱩ ᱞᱤᱧ ᱩᱭᱦᱟᱹᱨᱮᱜᱼᱟ ᱞᱤᱧ ᱞᱟᱹᱭᱮᱫᱟ᱾ ᱢᱟᱲᱟᱝ ᱫᱚ ᱢᱮᱱᱟᱜ ᱛᱟᱹᱞᱤᱧᱟ, ᱡᱚᱱᱢᱚ ᱫᱚ ᱦᱩᱭᱩᱜ ᱠᱟᱱᱟ ᱠᱷᱚᱞᱟᱲ ᱚᱯᱮᱨᱟ ᱨᱮ, ᱫᱤᱛᱤᱭᱚ ᱫᱚ ᱦᱩᱭᱩᱜ ᱠᱟᱱᱟ ᱥᱚᱵᱚᱨᱱᱟᱠᱷᱟ ᱞᱟᱝᱛᱤᱛᱤ ᱚᱯᱮᱨᱟ, ᱛᱮᱥᱟᱨ ᱫᱚ ᱦᱩᱭᱩᱜ ᱠᱟᱱᱟ ᱥᱟᱹᱜᱩᱱ ᱚᱯᱮᱨᱟ, ᱪᱳᱣᱛᱷᱟ ᱫᱚ ᱦᱩᱭᱩᱜ ᱠᱟᱱᱟ ᱯᱚᱧᱪᱟᱱᱚᱱ ᱵᱟᱹᱵᱩ ᱠᱚᱨᱟᱣ ᱞᱮᱫ ᱫᱚ ᱜᱳᱯᱤᱵᱚᱞᱞᱚᱵᱷᱯᱩᱨ ᱥᱮᱫ ᱨᱮ, ᱚᱱᱛᱮ ᱟᱨ ᱢᱤᱫᱴᱤᱱ ᱫᱚ ᱢᱮᱱᱟᱜ ᱛᱤᱧᱟᱹ ᱥᱚᱵᱚᱨᱱᱟᱠᱷᱟ ᱞᱟᱝᱛᱤᱛᱤ ᱚᱯᱮᱨᱟ᱾ ᱟᱨ ᱱᱤᱛᱚᱜ ᱫᱚ ᱟᱹᱞᱤᱧ ᱡᱮᱴᱟ ᱞᱤᱧ ᱠᱚᱨᱟᱣ ᱞᱮᱫ ᱛᱟᱦᱮᱸᱫ, ᱚᱱᱟ ᱫᱚ ᱚᱨᱛᱷᱚ ᱠᱚ ᱠᱚᱢ ᱜᱮ ᱠᱷᱟᱹᱛᱤᱨ ᱛᱮ ᱟᱹᱞᱤᱧ ᱫᱚ ᱟᱹᱞᱤᱧᱟᱜ ᱚᱯᱮᱨᱟ ᱫᱚᱞᱤᱧ ᱛᱷᱩᱠᱩᱢ ᱫᱚᱦᱚ ᱟᱠᱟᱫᱼᱟ᱾ ᱵᱟᱠᱷᱟᱱ ᱟᱹᱵᱤᱱᱟᱜ ᱚᱯᱮᱨᱟ ᱫᱚ ᱪᱮᱫ ᱧᱩᱛᱩᱢ ᱛᱟᱦᱮᱸ ᱞᱮᱱᱟ? ᱟᱹᱞᱤᱧᱟᱜ ᱚᱯᱮᱨᱟ ᱫᱚ ᱱᱚᱝᱠᱟ ᱛᱟᱦᱮᱸ ᱞᱮᱱᱟ, ᱥᱟᱨᱡᱚᱢ ᱚᱯᱮᱨᱟ᱾ ᱟᱨ ᱚᱱᱟ ᱞᱟᱦᱟ ᱨᱮᱫᱚ ᱟᱹᱞᱤᱧ ᱡᱚᱠᱷᱚᱱ ᱱᱚᱰᱮ ᱠᱷᱩᱵ ᱜᱟᱹᱠᱷᱩᱲᱤᱭᱟᱹ ᱞᱤᱧ ᱛᱟᱦᱮᱸᱭᱮᱱᱟ, ᱩᱱ ᱡᱚᱠᱷᱚᱱ ᱫᱚ ᱟᱞᱮ ᱠᱷᱩᱵ ᱱᱟᱪᱟᱨ, ᱠᱷᱩᱵ ᱚᱵᱷᱟᱵᱤᱭᱟᱹ ᱜᱤᱫᱽᱨᱟᱹ ᱜᱮ ᱥᱚᱝᱥᱛᱷᱟᱧ ᱠᱚᱨᱟᱣ ᱞᱮᱫ ᱛᱟᱦᱮᱸᱫ᱾ ᱩᱱ ᱡᱚᱠᱷᱚᱱ ᱫᱚ ᱧᱩᱛᱩᱢ ᱛᱟᱦᱮᱸ ᱞᱮᱱ ᱛᱤᱧᱟᱹ ᱢᱟᱱᱰᱤ ᱜᱟᱭᱟᱱ ᱢᱟᱰᱣᱟ᱾ ᱟᱸᱡᱚᱢ ᱟᱠᱟᱫᱟᱞᱮ ᱪᱮᱛᱟ ᱟᱢ ᱫᱚ ᱜᱟᱭᱟᱱ ᱦᱚᱸᱢ ᱚᱞ ᱟᱠᱟᱫ ᱜᱮᱭᱟ, ᱦᱮᱸ, ᱪᱮᱫ ᱪᱮᱫ ᱜᱟᱭᱟᱱᱮᱢ ᱚᱞ ᱟᱠᱟᱫᱟ? ᱦᱮᱸ, ᱚᱞ ᱫᱚ ᱟᱭᱢᱟ ᱜᱮᱞᱤᱧ ᱚᱞ ᱟᱠᱟᱫᱼᱟ, ᱛᱚᱵᱮ ᱟᱹᱞᱤᱧᱟᱜ ᱚᱞ ᱫᱚ ᱡᱚᱠᱷᱚᱱ ᱯᱨᱚᱛᱷᱚᱢ ᱟᱹᱞᱤᱧᱟᱜ ᱧᱩᱛᱩᱢ ᱚᱰᱚᱠᱚᱜᱼᱟ ᱜᱟᱭᱟᱱ ᱠᱚᱨᱮ, ᱩᱱ ᱡᱚᱠᱷᱚᱱ ᱫᱚᱞᱤᱧ ᱚᱞ ᱞᱮᱫᱼᱟ ᱠᱩᱠᱢᱩ ᱤᱧᱟᱹᱜ ᱠᱩᱢᱵᱟᱹ ᱚᱲᱟᱜ᱾ ᱤᱱᱟᱹ ᱯᱚᱨ ᱞᱤᱧ ᱚᱞ ᱠᱮᱫᱼᱟ ᱥᱟᱹᱜᱩᱱ ᱢᱟᱦᱟᱨᱮ ᱥᱟᱨᱟ ᱥᱮᱸᱜᱮᱞ᱾ ᱛᱮᱥᱟᱨ ᱫᱚᱞᱤᱧ ᱚᱞ ᱠᱮᱫᱼᱟ ᱞᱟᱹᱲᱦᱟᱹᱭ, ᱥᱤᱫᱩ ᱠᱟᱹᱱᱦᱩ ᱤᱫᱤ ᱠᱟᱛᱮᱫ ᱜᱮ, ᱡᱟᱹᱨᱤ ᱛᱟᱹᱠᱤᱱ ᱡᱟᱱᱟᱢ ᱫᱤᱥᱚᱢ, ᱚᱱᱟᱜᱮ ᱵᱟᱨᱭᱟ ᱵᱳᱭ ᱞᱤᱧ ᱠᱚᱨᱟᱣ ᱞᱮᱫ ᱛᱟᱦᱮᱸᱫ, ᱠᱷᱩᱵ ᱪᱟᱦᱤᱫᱟ ᱛᱟᱦᱮᱸ ᱞᱮᱱᱟ᱾ ᱟᱨ ᱛᱮᱥᱟᱨᱟᱜ ᱫᱚ ᱦᱩᱭᱩᱜ ᱠᱟᱱ ᱛᱟᱹᱞᱤᱧᱟ ᱨᱩᱯ ᱧᱮᱞ ᱛᱟᱢ ᱛᱤᱥᱮ ᱵᱟᱹᱜᱤᱭᱟᱢ ᱠᱟᱱ ᱟᱢ᱾ ᱟᱪᱪᱷᱟ, ᱜᱟᱭᱟᱱ ᱤᱫᱤ ᱠᱟᱛᱮ ᱚᱠᱟ ᱚᱠᱟ ᱯᱚᱱᱚᱛ ᱠᱚᱢ ᱥᱟᱸᱜᱷᱟᱨ ᱠᱟᱫᱟ ᱩᱱ ᱚᱠᱛᱚ? ᱜᱟᱭᱟᱱ ᱤᱫᱤ ᱠᱟᱛᱮ ᱫᱚ ᱟᱹᱞᱤᱧ ᱞᱟᱹᱭ ᱞᱮᱠᱷᱟᱱ ᱩᱲᱤᱥᱥᱟ ᱢᱟ ᱱᱟᱢ ᱮᱜᱮ ᱛᱟᱵᱚᱱᱟ ᱥᱩᱨ ᱨᱮᱜᱮ, ᱵᱟᱸᱠᱩᱲᱟ, ᱯᱩᱨᱩᱞᱤᱭᱟᱹ, ᱵᱤᱦᱟᱨ, ᱢᱟᱱᱮ ᱵᱚᱨᱫᱷᱚᱢᱟᱱ, ᱡᱮᱨᱚᱠᱚᱢ ᱟᱹᱞᱤᱧᱟᱜ ᱥᱤᱵᱩ ᱢᱚᱱᱛᱨᱤ ᱥᱟᱞᱟᱜ ᱦᱚᱸ, ᱥᱤᱵᱩ ᱥᱚᱨᱮᱱ ᱡᱚᱠᱷᱚᱱ ᱟᱵᱚᱭᱤᱡ ᱢᱚᱱᱛᱨᱤ ᱛᱟᱦᱮᱸ ᱞᱮᱱ ᱛᱟᱦᱮᱸᱫ, ᱩᱱᱤᱭᱟᱜ ᱴᱷᱮᱱ, ᱩᱱᱤ ᱟᱹᱛᱩ ᱴᱷᱮᱱ ᱦᱚᱸᱞᱤᱧ ᱥᱟᱸᱜᱷᱟᱨ ᱦᱚᱴᱚ ᱟᱠᱟᱫᱼᱟ᱾ ᱩᱱ ᱡᱚᱠᱷᱚᱱ ᱫᱚ ᱵᱟᱹᱵᱩ ᱫᱩᱨᱜᱟᱹ ᱯᱨᱚᱥᱟᱫᱽ ᱦᱮᱢᱵᱨᱚᱢᱟᱜ ᱯᱩᱛᱷᱤ ᱞᱤᱧ ᱤᱫᱤ ᱞᱮᱫᱼᱟ, ᱵᱟᱜᱟᱦᱤᱱᱟ ᱟᱫᱣᱟ ᱫᱩᱞᱟᱹᱲ᱾ ᱩᱱ ᱡᱚᱠᱷᱚᱱ ᱜᱮ ᱟᱹᱞᱤᱧ ᱫᱚ ᱰᱩᱢᱠᱟᱹ ᱡᱮᱞᱟ ᱫᱚᱞᱤᱧ ᱥᱟᱸᱜᱷᱟᱨ ᱠᱟᱜᱼᱟ᱾ ᱛᱟᱦᱚᱞᱮ ᱱᱚᱜᱼᱚᱭ ᱡᱮ ᱜᱟᱭᱟᱱᱮᱢ ᱚᱞᱟ, ᱜᱟᱭᱟᱱᱮᱢ ᱩᱫᱩᱜᱟ, ᱚᱯᱮᱨᱟ ᱨᱮᱦᱚᱸ ᱟᱢᱟᱜ ᱛᱟᱦᱮᱸ ᱞᱮᱱᱟ, ᱟᱫᱚ ᱱᱚᱣᱟ ᱜᱟᱭᱟᱱ ᱠᱚ ᱤᱫᱤ ᱠᱟᱛᱮ ᱠᱤ ᱟᱢ ᱡᱟᱦᱟᱱᱟᱜ ᱥᱤᱨᱯᱟᱹ ᱠᱚᱢ ᱧᱟᱢ ᱠᱟᱫᱟ ᱚᱱᱠᱟ? ᱜᱚᱢᱠᱮ, ᱥᱤᱨᱯᱟᱹ ᱫᱚ ᱚᱱᱠᱟᱱᱟᱜ ᱫᱚ ᱡᱟᱦᱟᱸ ᱨᱮᱫᱚ ᱵᱟᱠᱚ ᱮᱢ ᱠᱟᱣᱟᱫ ᱞᱤᱧᱟᱹ᱾ ᱥᱤᱨᱯᱟᱹ ᱫᱚ ᱠᱷᱟᱹᱞᱤ ᱥᱩᱫᱷᱩ ᱡᱟᱦᱟᱸᱭ ᱠᱚ ᱧᱮᱞ ᱟᱠᱟᱫ ᱞᱤᱧᱟᱹ, ᱟᱹᱞᱤᱧ ᱧᱮᱞ ᱠᱟᱛᱮᱫ ᱠᱚ ᱠᱩᱥᱤ ᱠᱟᱱᱟ, ᱡᱟᱦᱟᱸᱭ ᱠᱚ ᱤᱫᱤ ᱟᱠᱟᱫ ᱞᱤᱧᱟᱹ ᱡᱟᱦᱟᱸ ᱨᱮ ᱟᱠᱚ ᱟᱹᱞᱤᱧᱟᱜ ᱵᱮᱵᱚᱦᱟᱨ ᱧᱮᱞ ᱠᱟᱛᱮᱫ ᱥᱮ ᱚᱵᱷᱤᱱᱚᱭ ᱧᱮᱞ ᱠᱟᱛᱮᱫ ᱠᱚ ᱠᱩᱥᱤ ᱟᱠᱟᱫᱼᱟ᱾ ᱟᱹᱞᱤᱧ ᱫᱚ ᱥᱤᱨᱯᱟᱹ ᱠᱷᱚᱱ ᱫᱚ ᱢᱚᱱᱮᱭᱟᱞᱤᱧ ᱡᱮ ᱫᱚᱨᱥᱚᱠᱟᱜ ᱥᱤᱨᱯᱟᱹ ᱜᱮ ᱦᱩᱭᱩᱜ ᱠᱟᱱᱟ, ᱠᱩᱥᱤ ᱜᱮ ᱦᱩᱭᱩᱜ ᱠᱟᱱᱟ ᱢᱟᱨᱟᱝ ᱥᱤᱨᱯᱟᱹ ᱞᱮᱠᱟᱞᱤᱧ ᱢᱚᱱᱮᱭᱟ᱾ ᱜᱚᱢᱠᱮ, ᱟᱢᱟᱜ ᱩᱢᱮᱨ ᱫᱚ ᱛᱤᱱᱟᱹᱜ ᱛᱮᱦᱮᱧ? ᱟᱹᱞᱤᱧᱟᱜ ᱱᱤᱛᱚᱜ ᱩᱢᱮᱨ ᱦᱩᱭᱩᱜ ᱠᱟᱱᱟ 65 ᱞᱮᱠᱟ᱾ ᱯᱚᱪᱷᱤᱢ ᱵᱟᱝᱞᱟ ᱥᱚᱨᱠᱟᱨ ᱯᱟᱦᱴᱟ ᱠᱷᱚᱱ ᱥᱤᱞᱯᱤ ᱠᱚ ᱵᱷᱟᱛᱟᱭ ᱮᱢᱟ ᱠᱚ ᱠᱟᱱᱟ ᱥᱮ ᱟᱨᱴᱤᱥᱴ ᱠᱚ ᱵᱷᱟᱛᱟᱭ ᱮᱢᱟ ᱠᱚ ᱠᱟᱱᱟ, ᱟᱢ ᱫᱚ ᱚᱱᱟ ᱵᱷᱟᱛᱟ ᱫᱚᱢ ᱧᱟᱢ ᱮᱫᱟ ᱥᱮ ᱵᱟᱝ? ᱵᱟᱝᱟ, ᱚᱱᱠᱟᱱ ᱵᱷᱟᱛᱟ ᱠᱷᱚᱱ ᱫᱚ ᱟᱹᱞᱤᱧ ᱮᱠᱷᱚᱱ ᱱᱤᱛᱚᱜ ᱵᱚᱧᱪᱤᱛᱚ ᱥᱮ ᱥᱟᱦᱟ ᱨᱮ ᱢᱮᱱᱟᱜ ᱞᱤᱧᱟ᱾ ᱛᱚᱵᱮ ᱟᱭᱢᱟ ᱦᱚᱲ ᱜᱮᱠᱚ ᱞᱟᱹᱭ ᱫᱚᱠᱚ ᱞᱟᱹᱭᱟᱫ ᱞᱤᱧᱟ ᱡᱮ ᱟᱢ ᱫᱚ ᱱᱚᱣᱟ ᱮᱯᱞᱤᱠᱮᱥᱚᱱ ᱮᱢ ᱢᱮ ᱥᱮ ᱯᱷᱨᱚᱢ ᱠᱚ ᱠᱚ ᱟᱹᱜᱩᱣᱟᱫ ᱞᱤᱧ ᱛᱟᱦᱮᱸᱫ᱾ ᱛᱚᱵᱮ ᱟᱹᱞᱤᱧᱟᱜ ᱨᱤᱠᱟᱹ ᱛᱮᱜᱮ ᱡᱮ ᱟᱫᱚ ᱚᱱᱟ ᱥᱚᱨᱠᱟᱨᱟᱜ ᱫᱚ ᱚᱱᱟ ᱫᱟᱣ ᱵᱟᱹᱞᱤᱧ ᱦᱟᱛᱟᱣ ᱟᱠᱟᱫ ᱛᱟᱭᱟ᱾ ᱟᱪᱪᱷᱟ ᱜᱚᱢᱠᱮ, ᱟᱢ ᱫᱚ ᱟᱹᱰᱤ ᱢᱟᱨᱟᱝ ᱢᱟᱨᱮ ᱜᱟᱭᱟᱱ ᱜᱟᱹᱠᱷᱩᱲᱤᱭᱟᱹ ᱠᱟᱱᱟᱢ, ᱦᱮᱸ? ᱛᱚ ᱢᱟᱨᱮ ᱜᱟᱭᱟᱱ ᱨᱮᱱᱟᱜ ᱢᱤᱫᱴᱟᱝ ᱦᱩᱰᱤᱧ ᱢᱤᱫᱴᱟᱝ ᱚᱝᱥᱚ, ᱢᱤᱫᱴᱟᱝ ᱰᱟᱭᱞᱚᱜᱽ ᱠᱟᱹᱴᱤᱡ ᱡᱩᱫᱤᱢ ᱟᱸᱡᱚᱢ ᱟᱵᱚᱱ ᱠᱷᱟᱱ ᱠᱷᱩᱵ ᱱᱟᱯᱟᱭ ᱠᱚᱜᱼᱟ᱾ ᱰᱟᱭᱞᱚᱜᱽ ᱢᱟ ᱟᱹᱞᱤᱧ ᱫᱚ ᱩᱱ ᱠᱷᱚᱱ ᱜᱮ ᱡᱚᱠᱷᱚᱱ ᱢᱤᱫᱴᱤᱱ ᱠᱩᱲᱤ ᱦᱚᱯᱚᱱ ᱥᱟᱞᱟᱜ ᱞᱤᱧ ᱞᱟᱹᱭ ᱛᱟᱦᱮᱸᱫ ᱯᱳᱭᱞᱳ ᱫᱚ, ᱩᱱ ᱡᱚᱠᱷᱚᱱ ᱫᱚ ᱢᱤᱫᱴᱤᱱ ᱫᱩᱞᱟᱹᱲ ᱫᱩᱯᱞᱟᱹᱲ ᱨᱮᱱᱟᱜ ᱠᱟᱛᱷᱟ ᱛᱟᱦᱮᱱᱟ, ᱟᱲᱟᱝ ᱛᱟᱦᱮᱱᱟ᱾ ᱡᱚᱠᱷᱚᱱ ᱚᱱᱟ ᱠᱷᱚᱱ ᱠᱟᱹᱴᱤᱡ ᱥᱟᱦᱟ ᱨᱮᱞᱤᱧ ᱦᱮᱡ ᱮᱱᱟ, ᱩᱱ ᱠᱷᱚᱱ ᱫᱚ ᱟᱹᱞᱤᱧ ᱢᱟᱱᱮ ᱵᱟᱹᱲᱤᱡᱟᱜ, ᱡᱟᱦᱟᱸ ᱵᱚᱱ ᱞᱟᱹᱭᱟᱜ ᱠᱟᱱᱟ ᱵᱟᱹᱲᱤᱡ ᱪᱤᱛᱟᱹᱨ ᱧᱮᱞ ᱠᱟᱛᱮᱫ ᱢᱟᱱᱮ ᱵᱷᱤᱞᱮᱱᱟᱜ ᱥᱮ ᱪᱮᱫ? ᱦᱳᱭ, ᱡᱟᱦᱟᱱᱟᱜ ᱠᱚ ᱞᱟᱹᱭᱟ᱾ ᱢᱟᱱᱮ ᱵᱷᱤᱞᱮᱱ ᱥᱮ ᱚᱱᱟ ᱫᱚ ᱟᱵᱚ ᱡᱮᱴᱟᱧ ᱢᱚᱱᱮᱭᱟ ᱡᱮ ᱚᱱᱟ ᱫᱚ ᱟᱵᱚᱣᱟᱜ ᱧᱩᱛᱩᱢ ᱫᱚ ᱵᱟᱝ ᱠᱟᱱᱟ, ᱡᱮ ᱟᱵᱚ ᱫᱚ ᱠᱟᱹᱭᱫᱤ ᱠᱚᱣᱟᱜ᱾ ᱟᱪᱪᱷᱟ, ᱠᱟᱹᱭᱫᱤ ᱠᱚᱣᱟᱜ ᱜᱮ ᱢᱟ ᱠᱟᱹᱴᱤᱡ ᱞᱟᱹᱭ ᱛᱟᱵᱚᱱ, ᱠᱟᱹᱭᱫᱤ ᱠᱚᱣᱟᱜ ᱜᱮ ᱢᱟ ᱞᱟᱹᱭ ᱛᱟᱵᱚᱱ᱾ ᱱᱚᱝᱠᱟᱱᱟᱜ ᱢᱤᱫᱴᱮᱱ ᱩᱭᱦᱟᱹᱨ ᱢᱮᱱᱟᱜ ᱜᱮᱛᱤᱧᱟ, ᱠᱷᱩᱵ ᱡᱮᱴᱟ ᱠᱚ ᱟᱵᱚ ᱧᱮᱧᱮᱞᱤᱭᱟᱹ ᱠᱚᱠᱚ ᱥᱟᱨᱦᱟᱣ ᱞᱤᱫᱤᱧ ᱛᱟᱦᱮᱸᱫ, ᱡᱮ ᱢᱤᱫᱴᱮᱱ ᱠᱩᱲᱤ ᱦᱚᱯᱚᱱ ᱟᱭᱤᱡ ᱡᱩᱨᱤ ᱛᱟᱭᱟᱜ ᱫᱩᱞᱟᱹᱲ ᱠᱷᱚᱱᱮ ᱜᱟᱞᱢᱟᱨᱟᱣ ᱠᱷᱚᱱᱮ ᱚᱰᱚᱠ ᱪᱟᱞᱟᱜ ᱠᱟᱱᱟ, ᱴᱷᱤᱠ ᱚᱱᱟ ᱚᱠᱛᱚ ᱜᱮ ᱤᱧ ᱟᱡ ᱥᱩᱨᱤᱧ ᱥᱮᱴᱮᱨᱮᱱᱟ᱾ ᱦᱮᱸ, ᱩᱱ ᱚᱠᱛᱚ ᱟᱢ ᱪᱮᱫ ᱮᱢ ᱞᱟᱹᱭ ᱞᱮᱫᱟ, ᱚᱱᱟ ᱜᱮ ᱞᱟᱹᱭ ᱟᱵᱚᱱ ᱢᱮ᱾ ᱢᱮᱛᱟᱫᱮ ᱛᱟᱦᱮᱸᱫ, "ᱢᱟᱞᱚᱛᱤ ᱢᱟᱹᱭ, ᱤᱧ ᱡᱮ ᱟᱢᱤᱧ ᱠᱩᱥᱤᱭᱟᱢᱟ, ᱟᱢ ᱫᱚ ᱵᱟᱢ ᱢᱚᱱᱮᱭᱮᱫᱼᱟ ᱡᱮ ᱤᱧ ᱟᱢᱤᱧ ᱠᱩᱥᱤᱭᱟᱢ ᱠᱟᱱᱟ ᱢᱮᱱᱛᱮ? ᱫᱩᱨ ᱞᱚᱢᱯᱚᱴ, ᱟᱢ ᱞᱮᱠᱟᱱ ᱦᱚᱲ ᱫᱚ ᱚᱠᱚᱭ ᱠᱩᱥᱤᱭᱟᱠᱚᱣᱟ?" ᱮᱭ ᱞᱚᱢᱯᱚᱴ, ᱚᱠᱚᱭᱮᱢ ᱢᱮᱛᱟᱭ ᱠᱟᱱᱟ? ᱤᱧ ᱦᱩᱭᱩᱜ ᱠᱟᱹᱱᱟᱹᱧ ᱠᱤᱥᱟᱹᱬ ᱦᱚᱯᱚᱱ ᱮᱨᱟ, ᱯᱟᱨᱜᱟᱱᱟ ᱦᱚᱯᱚᱱ ᱠᱟᱹᱱᱟᱹᱧ, ᱵᱟᱲᱟᱭᱟᱢ ᱛᱚ? ᱵᱟᱝᱟ, ᱚᱪᱚᱜ ᱢᱮ, ᱢᱮᱱ ᱦᱚᱨ ᱟᱲᱟᱜ ᱠᱟᱹᱛᱤᱧ, ᱦᱟᱯᱮ ᱥᱮ ᱠᱟᱹᱡ ᱛᱟᱞᱟᱝ ᱟᱢ ᱥᱟᱞᱟᱜ ᱤᱧ ᱜᱟᱞᱢᱟᱨᱟᱣᱟ᱾ ᱩᱱᱤ ᱠᱳᱱᱳ ᱢᱚᱛᱮ ᱵᱟᱭ ᱟᱸᱡᱚᱢᱟ᱾ ᱠᱷᱟᱱ ᱜᱮ ᱟᱫᱚᱧ ᱢᱮᱛᱟᱭ ᱠᱟᱱᱟ, ᱮ ᱢᱟᱞᱚᱛᱤ, ᱮᱱᱟ ᱟᱢ ᱢᱟ ᱟᱹᱰᱤ ᱪᱚᱨᱚᱠᱮᱢ ᱧᱮᱞᱚᱜ ᱠᱟᱱ ᱫᱚ, ᱫᱮᱥᱮ ᱟᱢᱟᱜ ᱦᱚᱲᱢᱚ ᱢᱤᱫ ᱫᱷᱟᱣ ᱡᱟᱜ ᱫᱚ ᱦᱚᱪᱚᱣᱟᱹᱧ ᱢᱮ᱾ ᱠᱷᱟᱱ ᱜᱮ ᱴᱷᱟᱥ ᱢᱟᱨᱤ ᱢᱤᱫᱴᱤᱱ ᱛᱷᱚᱛᱱᱟ ᱨᱮ ᱪᱮᱴᱟᱜ ᱫᱚ ᱦᱩᱭᱮᱱ ᱜᱮᱭᱟ᱾ ᱪᱟᱴᱚᱜ ᱜᱚᱫ ᱠᱟᱜ ᱛᱤᱧ ᱟᱭᱟᱜ ᱛᱷᱚᱛᱱᱟ ᱨᱮ ᱚᱠᱟ ᱛᱤ ᱵᱟᱹᱭᱥᱟᱹᱣ ᱞᱮᱱ ᱚᱱᱟ᱾ ᱠᱷᱟᱱ ᱜᱮ ᱨᱮᱯᱮᱡ ᱮᱱᱟᱞᱤᱧ ᱩᱰᱤ ᱜᱷᱟᱹᱲᱤᱡ, ᱵᱟᱭ ᱢᱟᱱᱟᱣ ᱞᱤᱫᱤᱧᱟ᱾ ᱪᱟᱞᱟᱣ ᱮᱱᱟᱭ᱾ ᱚᱰᱚᱠ ᱯᱚᱨ ᱜᱮ ᱢᱤᱫᱴᱮᱱ ᱰᱟᱭᱞᱚᱜᱽ ᱤᱧ ᱞᱟᱹᱭ ᱞᱮᱜᱼᱟ, "ᱴᱷᱤᱠ ᱜᱮᱭᱟ ᱢᱟᱞᱚᱛᱤ, ᱟᱢ ᱫᱚ ᱛᱮᱦᱮᱧ ᱤᱧᱟᱹᱜ ᱛᱤ ᱪᱩᱯᱩᱫ ᱠᱷᱚᱱᱮᱢ ᱚᱰᱚᱠ ᱪᱟᱞᱟᱜ ᱠᱟᱱᱟ, ᱛᱚᱵᱮ ᱧᱮᱞᱟᱢ, ᱚᱠᱟ ᱦᱤᱞᱳᱜ ᱱᱤᱡᱷᱩᱢ ᱛᱟᱠ ᱚᱠᱛᱚ ᱨᱮ ᱟᱢ ᱞᱟᱝ ᱧᱟᱢ ᱢᱮᱭᱟ ᱥᱮ ᱵᱟᱝᱟ, ᱮᱱᱦᱤᱞᱳᱜ ᱥᱮ ᱵᱟᱝᱟ, ᱟᱢ ᱫᱚ ᱟᱵᱚ ᱥᱟᱶᱛᱟ ᱨᱮᱱ ᱥᱟᱱᱛᱟᱲ ᱠᱚ ᱡᱮᱨᱚᱠᱚᱢ ᱵᱤᱨ ᱨᱮᱱᱟᱜ ᱪᱩᱨᱠᱟᱹ ᱟᱹᱲᱩ ᱛᱟᱲᱟᱣ ᱠᱟᱛᱮᱫ ᱨᱚᱪ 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 ᱠᱚ ᱡᱚᱢᱟ, ᱤᱧ ᱦᱚᱸ ᱴᱷᱤᱠ ᱚᱱᱠᱟ ᱜᱮᱞᱟᱝ ᱡᱚᱢ ᱢᱮᱭᱟ᱾" ᱟᱢᱟᱜ ᱱᱚᱣᱟ ᱜᱟᱭᱟᱱ ᱨᱮᱱᱟᱜ ᱠᱟᱹᱨᱫᱷᱟᱹᱱᱤ ᱧᱮᱞᱛᱮ ᱥᱟᱹᱨᱤᱜᱮ ᱟᱢ ᱫᱚ ᱠᱷᱚᱞᱟᱲ ᱛᱟᱹᱨᱩᱵ ᱠᱟᱱᱟᱢ, ᱚᱱᱟᱛᱮ ᱠᱷᱚᱞᱟᱲ ᱛᱟᱹᱨᱩᱵ ᱠᱚ ᱧᱩᱛᱩᱢ ᱞᱮᱫ ᱢᱮᱭᱟ᱾ ᱟᱪᱪᱷᱟ ᱜᱚᱢᱠᱮ, ᱞᱟᱹᱭ ᱢᱮ, ᱯᱟᱹᱦᱤᱞᱟᱜ ᱜᱟᱭᱟᱱ ᱟᱨ ᱱᱤᱛᱚᱜ ᱜᱟᱭᱟᱱ ᱨᱮ ᱯᱷᱟᱨᱟᱠ ᱡᱟᱦᱟᱱᱟᱜ ᱢᱮᱱᱟᱜᱼᱟ ᱥᱮ ᱪᱮᱫ? ᱯᱷᱟᱨᱟᱠ ᱫᱚ ᱢᱮᱱᱟᱜ ᱜᱮᱭᱟ᱾ ᱩᱱ ᱡᱚᱠᱷᱚᱱ ᱤᱧ ᱡᱚᱠᱷᱚᱱ ᱵᱷᱤᱞᱮᱱᱤᱧ ᱞᱟᱹᱭ ᱛᱟᱦᱮᱸᱫ, ᱩᱱ ᱡᱚᱠᱷᱚᱱ ᱴᱷᱤᱠ ᱟᱨᱚ ᱢᱤᱫᱴᱮᱱ ᱧᱮᱞ ᱠᱟᱛᱮᱫ ᱥᱟᱨᱦᱟᱣ ᱠᱚ ᱧᱟᱢ ᱞᱮᱜᱼᱟ᱾ ᱩᱱᱤ ᱢᱟᱞᱚᱛᱤ ᱧᱮᱞ ᱠᱟᱛᱮᱫ ᱜᱮ, ᱢᱟᱞᱚᱛᱤ ᱫᱟᱜ ᱜᱷᱟᱴ ᱨᱮᱧ ᱜᱷᱮᱨᱟᱣ ᱠᱟᱫᱮᱭᱟ, "ᱫᱮᱥᱮ ᱢᱟᱞᱚᱛᱤ, ᱠᱟᱹᱡ ᱫᱟᱜ ᱤᱢᱟᱹᱧ ᱢᱮ᱾" "ᱵᱟᱝᱟ, ᱵᱟᱹᱧ ᱮᱢᱟᱢᱟ, ᱵᱟᱹᱧ ᱮᱢᱟᱢᱟ᱾" "ᱟᱨᱮ, ᱤᱢᱟᱹᱧ ᱢᱮᱥᱮ᱾" "ᱵᱟᱝᱟ᱾" ᱵᱚᱦᱚᱜ ᱠᱷᱚᱱ ᱟᱛᱟᱝ ᱞᱮᱫ ᱛᱟᱦᱮᱸᱧ, ᱵᱚᱦᱚᱜ ᱨᱮ ᱫᱩᱞ ᱦᱚᱴᱚ ᱠᱟᱛᱮᱫ ᱨᱟᱹᱜᱤᱭᱮᱱ ᱛᱮ ᱴᱷᱤᱞᱤ ᱪᱟᱯᱟᱫ ᱜᱤᱰᱤ ᱦᱚᱴᱚ ᱠᱟᱛᱮᱫ ᱪᱟᱞᱟᱣ ᱮᱱᱟ᱾ ᱤᱱᱟᱹ ᱯᱚᱨ ᱰᱟᱭᱞᱚᱜᱽ ᱴᱟᱜ ᱤᱧ ᱞᱟᱹᱭ ᱞᱮᱫᱼᱟ, "ᱫᱟᱹᱲ ᱢᱮ, ᱫᱟᱹᱲ ᱢᱮ, ᱠᱩᱲᱤ ᱦᱚᱯᱚᱱᱟᱜ ᱫᱟᱹᱲ ᱫᱩᱧ ᱵᱟᱲᱟᱭᱟ, ᱥᱟᱭᱟ ᱨᱮᱱᱟᱜ ᱜᱷᱮᱨ ᱛᱤᱱ ᱢᱟᱨᱟᱝᱟ, ᱩᱱ ᱫᱷᱟᱹᱨᱤᱡ ᱜᱮ ᱯᱟᱹᱣᱲᱤ ᱫᱚᱠᱚ ᱞᱟᱦᱟ ᱫᱟᱲᱮᱭᱟᱜᱼᱟ᱾ ᱠᱤᱱᱛᱩ ᱤᱧ ᱫᱚ ᱵᱟᱢ ᱵᱟᱲᱟᱭᱟ, ᱯᱟᱨᱜᱟᱱᱟ ᱦᱚᱯᱚᱱ ᱠᱟᱹᱱᱟᱹᱧ᱾ ᱡᱮᱨᱚᱠᱚᱢ ᱯᱩᱥᱤ ᱠᱚᱜ ᱮᱢ ᱧᱮᱞ ᱟᱠᱟᱫ ᱠᱚᱣᱟ, ᱯᱩᱥᱤ ᱠᱚᱜ ᱥᱮᱭᱟ ᱯᱩᱴᱷᱤ ᱡᱚᱢ ᱡᱚᱢ ᱛᱮ ᱪᱩᱱ ᱜᱮᱠᱚ ᱪᱤᱰᱤᱨ ᱨᱮᱦᱚᱸ ᱯᱩᱴᱷᱤ ᱦᱟᱹᱠᱩ ᱡᱚᱢ ᱵᱟᱠᱚ ᱵᱟᱲᱟᱭᱟ᱾ ᱤᱧ ᱦᱚᱸ ᱚᱱᱠᱟ ᱜᱮ ᱦᱟᱨᱟ ᱛᱚᱨᱟ ᱡᱩᱣᱟᱹᱱ ᱠᱩᱲᱤ ᱜᱤᱫᱽᱨᱟᱹ ᱯᱟᱦᱟᱲ ᱦᱚᱲᱢᱚ ᱛᱚᱜᱚᱡ ᱫᱚ ᱵᱟᱹᱧ ᱵᱟᱹᱜᱤ ᱫᱚ᱾" ᱴᱷᱤᱠ ᱱᱚᱝᱠᱟᱱᱟᱜ ᱰᱟᱭᱞᱚᱜᱽ ᱛᱟᱦᱮᱸ ᱞᱮᱱᱟ ᱩᱱ ᱡᱚᱠᱷᱚᱱ᱾ ᱟᱧ ᱞᱟᱹᱭᱫᱟ ᱡᱮ ᱯᱟᱹᱦᱤᱞᱟᱜ ᱜᱟᱭᱟᱱ ᱟᱨ ᱱᱤᱛᱚᱜ ᱜᱟᱭᱟᱱ ᱢᱚᱫᱽᱫᱷᱮ ᱯᱷᱟᱨᱟᱠ ᱪᱮᱫ ᱠᱟᱱᱟ? ᱱᱤᱛᱚᱜᱟᱜ ᱜᱟᱭᱟᱱ ᱫᱚ ᱱᱚᱝᱠᱟᱱ ᱠᱟᱱᱟ, ᱱᱤᱛᱚᱜᱟᱜ ᱫᱚ ᱟᱹᱞᱤᱧ ᱞᱤᱧ ᱢᱚᱱᱮᱭᱟ ᱱᱚᱣᱟ ᱫᱚ ᱜᱟᱭᱟᱱ ᱫᱚ ᱵᱟᱝ ᱠᱚ ᱢᱮᱛᱟᱜ ᱠᱟᱱᱟ᱾ ᱱᱚᱣᱟ ᱫᱚᱠᱚ ᱢᱮᱛᱟᱜ ᱠᱟᱱᱟ ᱜᱟᱭᱟᱱ ᱫᱚ ᱴᱷᱤᱠ ᱤᱧ ᱫᱩᱧ ᱢᱚᱱᱮᱭᱟ ᱯᱚᱱᱭᱟ ᱠᱷᱩᱱᱴᱤ ᱪᱮᱛᱟᱱ ᱵᱷᱤᱛᱤᱨ ᱨᱮ ᱡᱟᱦᱟᱸ ᱵᱚᱱ ᱩᱫᱩᱜᱟ, ᱚᱱᱟᱜᱮ ᱜᱟᱭᱟᱱ ᱫᱚ᱾ ᱱᱤᱛᱚᱜ ᱫᱚ ᱱᱚᱣᱟ ᱫᱚ ᱜᱟᱭᱟᱱ ᱫᱚ ᱵᱟᱝ ᱠᱟᱱᱟ, ᱱᱚᱣᱟ ᱫᱚ ᱢᱟᱱᱮ ᱡᱮᱴᱟ ᱠᱚ ᱧᱩᱛᱩᱢ ᱠᱟᱣᱫᱟ ᱜᱟᱭᱟᱱ ᱠᱷᱮᱞᱳᱸᱰ ᱯᱩᱲᱤᱭᱟᱹ ᱥᱮ ᱰᱟᱹᱦᱤ, ᱚᱱᱠᱟᱱᱟᱜ ᱠᱷᱮᱛᱨᱚ ᱞᱤᱧ ᱢᱚᱱᱮᱭᱮᱫᱼᱟ ᱞᱤᱧ᱾ ᱟᱵᱚ ᱫᱚ ᱜᱟᱭᱟᱱ ᱠᱷᱟᱱ ᱵᱚᱱ ᱧᱩᱛᱩᱢᱟᱜ ᱠᱷᱟᱱ ᱫᱚ ᱟᱵᱚ ᱫᱚ ᱯᱚᱱᱭᱟ ᱠᱷᱩᱱᱴᱤ ᱵᱷᱤᱛᱤᱨ ᱜᱮ ᱚᱠᱟ ᱵᱚᱱ ᱧᱩᱛᱩᱢᱟ᱾ ᱱᱤᱛ ᱦᱚᱧ ᱢᱚᱱᱮᱭᱟ ᱡᱩᱫᱤ ᱱᱚᱴᱚ ᱠᱳᱢᱯᱟᱱᱤ ᱫᱚ ᱩᱱ ᱢᱟᱨᱟᱝ ᱧᱩᱛᱩᱢᱟᱱ ᱦᱚᱲ ᱠᱟᱱᱟᱭ, ᱩᱱᱤ ᱪᱮᱫᱟᱜ, ᱩᱱᱠᱩ ᱪᱮᱫᱟᱜ ᱠᱳᱞᱠᱟᱛᱟ ᱨᱮᱱ ᱩᱱᱠᱩ ᱱᱟᱢᱤ ᱱᱟᱢᱤ ᱚᱯᱮᱨᱟ ᱠᱚ ᱯᱚᱱᱭᱟ ᱠᱷᱩᱱᱴᱤ ᱪᱮᱛᱟᱱ ᱨᱮᱜᱮ ᱟᱠᱚᱣᱟᱜ ᱠᱟᱨᱫᱷᱟᱹᱱᱤ ᱠᱚ ᱩᱫᱩᱜ ᱮᱫᱟ? ᱟᱨ ᱟᱵᱚ ᱫᱚ ᱱᱚᱰᱮ ᱠᱷᱚᱱ 1 ᱢᱟᱭᱤᱞᱮᱢ ᱥᱴᱮᱡᱽ ᱠᱟᱱᱛᱮᱢ ᱫᱟᱹᱲᱮᱜᱼᱟᱢ, ᱦᱤᱡᱩᱜ ᱠᱟᱱᱟᱢ, ᱠᱟᱢᱥᱟᱣᱜ ᱠᱟᱱᱟᱢ, ᱥᱟᱫᱚᱢ ᱨᱮ ᱫᱮᱡ ᱠᱟᱛᱮᱫ, ᱩᱠᱩᱨ ᱟᱵᱚᱣᱟᱜ ᱛᱚ ᱠᱳᱱᱳ ᱧᱩᱛᱩᱢ ᱵᱟᱹᱱᱩᱜ ᱟᱱ ᱛᱟᱵᱚᱱᱟ᱾ ᱟᱞᱮ ᱞᱮ ᱵᱟᱲᱟᱭᱟ ᱟᱢ ᱩᱱᱫᱚ ᱟᱹᱰᱤ ᱥᱮᱪᱮᱫ ᱟᱱ ᱦᱚᱲᱮᱢ ᱛᱟᱦᱮᱸ ᱠᱟᱱᱟ ᱟᱨ ᱪᱟᱹᱠᱨᱤ ᱦᱚᱸᱢ ᱧᱟᱢ ᱞᱮᱫᱟ᱾ ᱟᱞᱮ ᱞᱮ ᱵᱟᱲᱟᱭᱟ ᱜᱟᱭᱟᱱ ᱦᱚᱛᱮᱡ ᱛᱮ ᱪᱟᱹᱠᱨᱤᱢ ᱵᱟᱹᱜᱤ ᱠᱮᱫᱟ, ᱢᱮᱱᱠᱷᱟᱱ ᱱᱚᱣᱟ ᱜᱟᱭᱟᱱ ᱨᱮ ᱩᱱᱟᱹᱜ ᱨᱟᱹᱥᱠᱟᱹ ᱥᱮ ᱩᱱᱟᱹᱜ ᱜᱟᱵᱮᱢ ᱵᱩᱡᱷᱟᱹᱣ ᱠᱮᱫᱟ ᱪᱮᱫᱟᱜ? ᱜᱟᱵᱮ ᱫᱚ ᱵᱟᱱᱟᱨ ᱨᱮᱜᱮ ᱢᱮᱱᱟᱜᱼᱟ᱾ ᱜᱟᱵᱮ ᱠᱟᱛᱷᱟ ᱡᱩᱫᱤ ᱵᱚᱱ ᱞᱟᱹᱭᱟ, ᱩᱞ ᱨᱮᱦᱚᱸ ᱜᱟᱵᱮ ᱢᱮᱱᱟᱜᱼᱟ, ᱡᱚᱡᱚ ᱨᱮᱦᱚᱸ ᱜᱟᱵᱮ ᱢᱮᱱᱟᱜᱼᱟ᱾ ᱡᱩᱫᱤ ᱚᱱᱟ ᱜᱟᱵᱮ ᱵᱚᱱ ᱛᱩᱞᱟᱹ ᱡᱚᱠᱷᱟᱭᱟ, ᱴᱷᱤᱠ ᱤᱧᱟᱹᱜ ᱜᱟᱵᱮ ᱦᱚᱸ ᱴᱷᱤᱠ ᱚᱱᱠᱟ ᱜᱮ ᱛᱟᱦᱮᱸ ᱞᱮᱱᱟ᱾ ᱢᱤᱫᱴᱮᱱ ᱦᱟᱨᱟ ᱡᱩᱣᱟᱹᱱ ᱠᱩᱲᱤ ᱜᱤᱫᱽᱨᱟᱹ ᱡᱚᱠᱷᱚᱱ ᱤᱧᱟᱹᱜ ᱡᱤᱵᱚᱱ ᱨᱮ ᱥᱮᱴᱮᱨ ᱮᱱᱟᱭ, ᱚᱱᱟ ᱜᱟᱵᱮ ᱢᱤᱫᱴᱮᱱᱮ ᱵᱚᱦᱚᱜ ᱨᱮ ᱞᱟᱜᱟᱣ ᱟᱹᱫᱤᱧᱟ᱾ ᱟᱨ ᱡᱤᱵᱚᱱ ᱨᱮᱱᱟᱜ ᱚᱠᱟ ᱨᱟᱹᱥᱠᱟᱹ, ᱢᱟᱨᱟᱝ ᱨᱟᱹᱥᱠᱟᱹ ᱛᱤᱧ, ᱚᱠᱟ ᱧᱩᱛᱩᱢ ᱧᱟᱢ ᱞᱮᱫ ᱛᱟᱦᱮᱸᱫ ᱫᱤᱥᱚᱢ ᱨᱮ, ᱚᱱᱟ ᱜᱟᱭᱟᱱ ᱨᱮᱱᱟᱜ ᱜᱟᱵᱮ ᱦᱚᱸ ᱢᱤᱫᱴᱤᱱ ᱤᱧᱟᱹᱜ ᱛᱟᱞᱟᱨᱮ ᱥᱮᱴᱮᱨ ᱞᱮᱱᱟ᱾ ᱚᱱᱟ ᱠᱷᱟᱹᱛᱤᱨ ᱛᱮ ᱜᱟᱵᱮ ᱫᱚ ᱵᱟᱱᱟᱨ ᱜᱮ ᱟᱹᱞᱤᱧ ᱞᱤᱧ ᱥᱟᱵᱮᱫ ᱛᱮ ᱟᱹᱞᱤᱧᱟᱜ ᱡᱤᱵᱚᱱ ᱨᱮ ᱮᱭ ᱚᱵᱚᱥᱛᱷᱟ ᱟᱠᱟᱱ ᱛᱟᱹᱞᱤᱧᱟ᱾ ᱦᱟᱯᱮᱱ ᱫᱤᱱ ᱨᱮ ᱠᱤ ᱟᱨᱦᱚᱸ ᱛᱚ, ᱢᱟᱱᱮ, ᱚᱱᱠᱟ ᱪᱮ ᱜᱟᱭᱟᱱ ᱠᱚᱨᱮ ᱥᱮᱞᱮᱫᱚᱜ ᱨᱮᱱᱟᱜ ᱫᱟᱣ ᱥᱮ ᱫᱟᱣ ᱠᱚ ᱦᱟᱢᱮᱴ ᱨᱮᱱᱟᱜ ᱱᱚᱝᱠᱟ ᱱᱤᱛᱚᱜ ᱦᱚᱸ ᱨᱟᱹᱥᱠᱟᱹ ᱢᱮᱱᱟᱜ ᱜᱮᱭᱟ? ᱨᱟᱹᱥᱠᱟᱹ ᱫᱚ ᱢᱮᱱᱟᱜ ᱜᱮᱭᱟ, ᱛᱚᱵᱮ ᱨᱟᱹᱥᱠᱟᱹ ᱫᱚ ᱟᱨᱚ ᱥᱟᱨᱟᱣ ᱨᱮᱱᱟᱜ ᱢᱮᱱᱟᱜᱼᱟ᱾ ᱡᱮ ᱞᱳᱠᱟᱞᱤᱴᱤ ᱜᱮ ᱢᱤᱫᱴᱤᱱ ᱴᱤᱢ ᱚᱠᱟᱨ ᱥᱟᱡᱟᱣ ᱦᱩᱭᱩᱜ ᱞᱟᱹᱜᱤᱫ, ᱧᱩᱛᱩᱢ ᱫᱚ ᱦᱩᱭᱩᱜ ᱠᱟᱱᱟ ᱠᱮᱥᱤᱭᱟᱲᱤ ᱨᱩᱥᱤᱠᱟ ᱨᱟᱹᱥᱠᱟᱹ ᱜᱟᱫᱮᱞ᱾ ᱯᱩᱛᱷᱤ ᱫᱚ ᱦᱩᱭᱩᱜ ᱠᱟᱱᱟ ᱤᱧ ᱢᱟᱧ ᱩᱭᱦᱟᱹᱨ ᱪᱮᱫᱟᱜ ᱤᱧ ᱫᱚ ᱴᱩᱣᱟᱹᱨ᱾ ᱚᱠᱚᱭᱟᱜ ᱚᱞ? ᱱᱤᱛᱚᱜ ᱤᱧ ᱢᱟᱧ ᱩᱭᱦᱟᱹᱨ ᱪᱮᱫᱟᱜ ᱤᱧ ᱫᱚ ᱴᱩᱣᱟᱹᱨ, ᱱᱚᱣᱟ ᱫᱚ ᱟᱹᱞᱤᱧ ᱜᱮᱞᱤᱧ ᱚᱞᱮᱜᱼᱟ᱾ ᱟᱨ ᱚᱞ ᱞᱮᱠᱟ ᱫᱚ ᱯᱨᱟᱭ ᱢᱩᱪᱟᱹᱫ ᱦᱮᱡ ᱟᱠᱟᱱᱟ᱾ ᱟᱫᱚ ᱥᱟᱯᱲᱟᱣ ᱥᱟᱹᱛ ᱞᱟᱹᱜᱤᱫ ᱜᱮ ᱦᱟᱸᱜ ᱱᱚᱣᱟ ᱵᱷᱟᱫᱚᱨ ᱵᱚᱸᱜᱟ ᱠᱟᱴᱟᱜ ᱞᱟᱹᱜᱤᱫ ᱛᱟᱺᱜᱤ ᱦᱩᱭ ᱠᱟᱱᱟ᱾ ᱟᱨ ᱵᱟᱦᱨᱮ ᱨᱮᱫᱚ ᱟᱹᱰᱤ ᱩᱛᱟᱹᱨ ᱚᱯᱷᱟᱨ ᱞᱤᱧ ᱧᱟᱢ ᱟᱠᱟᱫᱼᱟ᱾ ᱵᱟᱦᱨᱮ ᱨᱮ ᱫᱚ ᱪᱤᱠᱟᱹ ᱦᱩᱭ ᱠᱟᱱᱟ, ᱟᱠᱚᱣᱟᱜ ᱚᱯᱮᱨᱟ ᱥᱮ ᱜᱟᱫᱮᱞ ᱥᱮ ᱜᱟᱭᱟᱱ, ᱚᱱᱟ ᱟᱠᱷᱲᱟ ᱜᱮᱞᱤᱧ ᱧᱩᱛᱩᱢ ᱟᱠᱟᱫ ᱛᱟᱠᱚᱣᱟ, ᱠᱤᱱᱛᱩ ᱟᱹᱞᱤᱧᱟᱜ ᱧᱩᱛᱩᱢ ᱫᱚ ᱠᱷᱟᱹᱞᱤ ᱫᱚᱨᱥᱚᱠ ᱴᱷᱮᱱ ᱜᱮᱞᱤᱧ ᱧᱟᱢ ᱟᱠᱟᱫᱟ, ᱟᱠᱚ ᱫᱚ ᱟᱛᱳᱣᱟᱜ ᱧᱩᱛᱩᱢ ᱠᱚ ᱧᱟᱢ ᱟᱠᱟᱫ ᱛᱟᱠᱚᱣᱟ᱾ ᱟᱫᱚ ᱚᱱᱟ ᱫᱤᱭᱮ ᱛᱮ ᱚᱯᱷᱟᱨ ᱦᱮᱡ ᱞᱮᱱ ᱫᱚ, ᱡᱮᱨᱚᱠᱚᱢ ᱯᱟᱹᱨᱩᱠᱷᱤᱭᱟᱹ ᱨᱮ ᱦᱮᱡ ᱞᱮᱱᱟ, ᱱᱤᱭᱩ ᱥᱮᱸᱜᱮᱞ ᱨᱮ ᱦᱮᱡ ᱞᱮᱱᱟ᱾ ᱟᱫᱚᱧ ᱞᱟᱹᱭ ᱟᱠᱟᱫ ᱠᱚᱣᱟ, ᱵᱟᱝᱟ, ᱞᱳᱠᱟᱞᱤᱴᱤ ᱤᱧ ᱫᱚ ᱪᱤᱠᱟᱹ ᱦᱩᱭᱩᱜᱼᱟ? ᱛᱟᱦᱚᱞᱮ ᱠᱷᱟᱱ ᱛᱚ ᱥᱮ ᱤᱧ ᱫᱚ ᱠᱮᱥᱤᱭᱟᱲᱤ ᱵᱟᱥᱤ ᱠᱟᱹᱱᱟᱹᱧ, ᱛᱟᱦᱚᱞᱮ ᱠᱷᱟᱱ ᱤᱧ ᱞᱳᱠᱟᱞᱤᱴᱤ ᱤᱧ ᱮᱠᱞᱟ ᱜᱤᱧ ᱠᱚᱨᱟᱣ ᱡᱚᱝ ᱢᱟᱥᱮ, ᱛᱟᱦᱚᱞᱮ ᱠᱷᱟᱱ ᱤᱧᱟᱹᱜ ᱧᱩᱛᱩᱢ ᱦᱩᱭᱩᱜ ᱛᱤᱧᱟᱹ ᱡᱮ ᱵᱟᱝ ᱨᱟᱭᱨᱚᱝᱯᱩᱨ ᱨᱮ ᱥᱮ ᱠᱮᱥᱤᱭᱟᱲᱤ ᱢᱟᱛᱷᱟ ᱨᱮ ᱱᱚᱝᱠᱟᱱᱟᱜ ᱢᱤᱫᱴᱤᱱ ᱜᱟᱫᱮᱞ ᱛᱮᱭᱟᱨ ᱦᱩᱭ ᱠᱟᱱᱟ ᱥᱮ ᱜᱟᱭᱟᱱ ᱛᱮᱭᱟᱨᱚᱜ ᱠᱟᱱᱟ᱾ ᱟᱢᱫᱟ ᱥᱟᱨᱦᱟᱣ ᱜᱚᱢᱠᱮ, ᱟᱹᱰᱤ ᱜᱚᱱᱚᱝᱟᱱ ᱠᱟᱛᱷᱟᱢ ᱞᱟᱹᱭ ᱠᱮᱫᱟ᱾ ᱢᱟ ᱮᱱᱠᱷᱟᱱ ᱛᱮᱦᱮᱧ ᱫᱚ ᱥᱟᱨᱦᱟᱣ ᱢᱮᱭᱟ ᱜᱚᱢᱠᱮ᱾ ᱟᱢᱟᱜ ᱧᱩᱛᱩᱢ ᱫᱚ ᱪᱮᱫ? ᱟᱹᱞᱤᱧᱟᱜ ᱧᱩᱛᱩᱢ ᱦᱩᱭᱩᱜ ᱠᱟᱱ ᱛᱟᱹᱞᱤᱧᱟ ᱨᱚᱵᱤᱱ ᱢᱟᱱᱰᱤ᱾ ᱟᱨ ᱟᱹᱛᱩ ᱦᱩᱭᱩᱜ ᱠᱟᱱᱟ ᱠᱮᱥᱤᱭᱟᱲᱤ, ᱵᱨᱮᱠᱮᱴ ᱨᱮ ᱦᱩᱭᱩᱜ ᱠᱟᱱᱟ ᱵᱮᱜᱚᱢᱯᱩᱨ᱾ ᱠᱮᱥᱤᱭᱟᱲᱤ ᱜᱮ ᱟᱞᱮ ᱫᱚᱠᱚ ᱵᱟᱲᱟᱭᱟᱠᱚ, ᱚᱱᱟ ᱥᱟᱶᱛᱮ ᱵᱮᱜᱚᱢᱯᱩᱨ ᱫᱚ ᱟᱹᱵᱤᱱ ᱢᱮᱥᱟ ᱛᱮᱜᱮ ᱦᱩᱭᱩᱜ ᱛᱟᱹᱵᱤᱱᱟ᱾ ᱛᱷᱟᱱᱟ ᱦᱩᱭᱩᱜ ᱠᱟᱱ ᱛᱟᱞᱮᱭᱟ ᱠᱮᱥᱤᱭᱟᱲᱤ, ᱡᱮᱞᱟ ᱦᱩᱭᱩᱜ ᱠᱟᱱ ᱛᱟᱞᱮᱭᱟ ᱯᱚᱥᱪᱤᱢ ᱢᱮᱫᱽᱱᱤᱯᱩᱨ᱾ ᱜᱚᱢᱠᱮ, ᱟᱹᱰᱤ ᱥᱟᱨᱦᱟᱣ ᱜᱮ᱾ ᱢᱟ ᱮᱱᱠᱷᱟᱱ ᱥᱟᱨ ᱥᱟᱹᱜᱩᱱ ᱴᱤᱵᱷᱤ ᱯᱟᱦᱴᱟ ᱠᱷᱚᱱ ᱡᱚᱦᱟᱨ᱾ ᱱᱚᱜᱼᱚᱭ ᱱᱩᱱ ᱜᱷᱟᱹᱲᱤᱡ ᱵᱚᱱ ᱧᱮᱞ ᱠᱮᱜᱼᱟ ᱥᱟᱨ ᱥᱟᱹᱜᱩᱱ ᱴᱤᱵᱷᱤ ᱪᱮᱱᱮᱞ ᱛᱟᱞᱟᱛᱮ ᱜᱟᱭᱟᱱ ᱜᱟᱹᱠᱷᱩᱲᱤᱭᱟᱹ ᱠᱷᱚᱞᱟᱲ ᱛᱟᱹᱨᱩᱵ, ᱩᱱᱤ ᱟᱡᱟᱜ ᱠᱟᱛᱷᱟᱭ ᱞᱟᱹᱭ ᱠᱮᱫᱟ, ᱟᱡᱟᱜ ᱯᱟᱹᱦᱤᱞ ᱫᱤᱱ ᱨᱮᱱᱟᱜ ᱪᱮᱫ ᱞᱮᱠᱟ ᱥᱴᱮᱡᱽ ᱨᱮ ᱜᱟᱭᱟᱱ ᱞᱮᱫᱟ, ᱚᱱᱟ ᱠᱟᱹᱴᱤᱡ ᱜᱟᱭᱟᱱ, ᱚᱱᱟ ᱠᱟᱹᱴᱤᱡ ᱩᱫᱩᱜᱟᱫ ᱵᱚᱱᱟ ᱱᱚᱰᱮ ᱫᱩᱲᱩᱵ ᱫᱩᱲᱩᱵ, ᱦᱮᱸ᱾ ᱚᱱᱟ ᱵᱚᱱ ᱧᱮᱞ ᱠᱮᱫᱟ᱾ ᱥᱟᱨ ᱥᱟᱹᱜᱩᱱ, ᱯᱚᱥᱪᱤᱢ ᱢᱮᱫᱽᱱᱤᱯᱩᱨ ᱡᱮᱞᱟ ᱠᱷᱚᱱ ᱥᱟᱨ ᱥᱟᱹᱜᱩᱱ ᱨᱤᱯᱳᱨᱴᱟᱨ ᱥᱩᱨᱮᱱᱫᱨᱚᱱᱟᱛᱷ ᱦᱮᱢᱵᱨᱚᱢ᱾ ᱛᱮᱦᱮᱧᱟᱜ ᱠᱷᱚᱵᱚᱨ ᱫᱚ ᱱᱤᱱᱟᱹᱜ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱟᱨ ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾